ᱜᱮ ᱡᱚᱛᱚ ᱠᱚ᱾ ᱛᱚ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱪᱮᱫ ᱦᱚᱸ ᱵᱟᱞᱮ ᱪᱤᱠᱟᱹᱭᱮᱫᱼᱟ, ᱱᱚᱨᱢᱟᱞ ᱜᱮ ᱫᱩᱲᱩᱵ ᱵᱟᱲᱟ ᱟᱠᱟᱱᱟᱞᱮ᱾ ᱟᱨ ᱱᱩᱭ ᱤᱧᱤᱡ ᱠᱟᱡᱤᱱ ᱠᱟᱱᱟᱭ, ᱯᱩᱡᱟ ᱦᱮᱡ ᱟᱠᱟᱱᱟᱭ᱾ ᱯᱩᱡᱟ, ᱦᱟᱭ ᱧᱚᱜ ᱢᱮ᱾ ᱦᱟᱭ᱾ ᱩᱱᱤ ᱦᱮᱡ ᱟᱠᱟᱱᱟᱭ, ᱱᱚᱰᱮ ᱛᱟᱦᱮᱸ ᱧᱚᱜᱚᱜᱼᱟᱭ, ᱴᱷᱤᱠ ᱜᱮᱭᱟ᱾ ᱛᱚ ᱛᱮᱦᱮᱧ ᱫᱚ ᱮᱱᱟᱝ ᱠᱷᱚᱱ ᱪᱮᱫ ᱤᱧ ᱞᱩᱜᱽᱲᱤᱧ ᱚᱰᱚᱠ ᱟᱠᱟᱫᱼᱟ ᱟᱨ ᱟᱹᱣᱨᱤᱧ ᱥᱟᱯᱷᱟᱭᱟ, ᱪᱤᱠᱟᱹᱛᱮ ᱠᱤ ᱛᱮᱦᱮᱧ ᱰᱩᱸᱰᱨᱩ ᱜᱮ ᱟᱨᱦᱚᱸ ᱥᱤᱛᱩᱝ ᱮ, ᱰᱩᱸᱰᱨᱩ ᱜᱮ ᱟᱨᱦᱚᱸ ᱥᱤᱛᱩᱝ ᱮᱜᱼᱟᱭ᱾ ᱵᱟᱹᱧ ᱴᱷᱤᱠᱟᱹ ᱫᱟᱲᱮᱭᱟᱜ ᱠᱟᱱᱟ ᱥᱟᱯᱷᱟᱭᱟ ᱪᱮ ᱵᱟᱝᱟ᱾ ᱟᱨ ᱡᱚᱛᱚ ᱠᱚ ᱟᱹᱰᱤ ᱟᱹᱰᱤ ᱥᱟᱨᱦᱟᱣ, ᱟᱯᱮ ᱚᱱᱟ ᱠᱩᱲᱤ ᱦᱚᱯᱚᱱᱟᱜ ᱟᱛᱢᱚ ᱥᱚᱢᱢᱟᱱ ᱨᱚᱠᱥᱟ ᱦᱟᱜ ᱵᱷᱤᱰᱤᱭᱳ ᱧᱮᱞ ᱠᱮᱜᱼᱟ ᱯᱮ ᱟᱨ ᱚᱱᱟ ᱥᱟᱨᱦᱟᱣ ᱠᱮᱜᱼᱟ ᱯᱮ ᱟᱨ ᱚᱱᱟ ᱤᱱᱯᱷᱚᱨᱢᱮᱴᱤᱵᱷ ᱵᱩᱡᱷᱟᱹᱣ ᱠᱮᱜᱼᱟ ᱯᱮ, ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱡᱚᱛᱚ ᱠᱚ᱾ ᱟᱨ ᱢᱟᱱᱮ ᱚᱱᱟ ᱟᱯᱮ ᱨᱮᱱ ᱢᱤᱥᱨᱟ ᱠᱚ ᱟᱨ ᱵᱚᱭᱦᱟ ᱠᱚ ᱥᱟᱶ ᱥᱮᱭᱟᱨ ᱯᱮ, ᱴᱷᱤᱠ ᱜᱮᱭᱟ? ᱟᱨ ᱡᱟᱦᱟᱸᱭ ᱜᱮ ᱦᱩᱭ ᱫᱟᱲᱮᱭᱟᱜᱼᱟ ᱟᱯᱮᱭᱤᱡ ᱢᱤᱥᱨᱟ, ᱦᱚᱯᱚᱱ ᱮᱨᱟ, ᱜᱟᱨᱞᱯᱷᱨᱮᱱᱰ, ᱵᱟᱹᱦᱩ, ᱭᱟ ᱯᱷᱤᱨ ᱡᱟᱦᱟᱸᱭ ᱜᱮ ᱞᱮᱰᱤ ᱢᱮᱢᱵᱟᱨ ᱛᱟᱯᱮ ᱦᱮᱱᱟᱜ ᱠᱚᱣᱟ ᱪᱮ ᱯᱷᱮᱢᱤᱞᱤ ᱨᱮ, ᱛᱚ ᱚᱱᱟ ᱯᱮ ᱥᱮᱭᱟᱨ ᱟᱠᱚᱣᱟ ᱪᱮ, ᱮᱱᱠᱷᱟᱱ ᱫᱚ ᱩᱱᱠᱩ ᱢᱚᱛᱞᱚᱵ ᱚᱱᱟ ᱴᱷᱤᱠᱟᱹᱭᱟᱠᱚ ᱟᱨ ᱢᱚᱛᱞᱚᱵ ᱯᱨᱚᱴᱮᱠᱴᱤᱵᱷ ᱵᱩᱡᱷᱟᱹᱣ ᱟᱠᱚ, ᱴᱷᱤᱠ ᱜᱮᱭᱟ? ᱚᱱᱟ ᱠᱚ ᱢᱮᱡᱟᱨᱥ ᱟᱜᱟᱨ ᱡᱩᱫᱤ ᱟᱠᱚ ᱠᱚ ᱟᱯᱱᱟᱣᱟ ᱟᱠᱚᱣᱟᱜ ᱞᱟᱭᱤᱯᱷ ᱨᱮ, ᱮᱱᱠᱷᱟᱱ ᱫᱚ᱾ ᱛᱚ ᱱᱚᱣᱟ ᱵᱷᱤᱰᱤᱭᱳ ᱢᱚᱠᱥᱚᱫ ᱛᱟᱦᱮᱸ ᱞᱮᱱᱟ ᱠᱤ ᱤᱧ ᱨᱮᱱ ᱟᱹᱰᱤ ᱰᱷᱮᱨ ᱢᱤᱥᱨᱟ ᱦᱮᱱᱟᱜ ᱠᱚᱣᱟ, ᱤᱧ ᱨᱮᱱ ᱜᱟᱛᱮ ᱦᱮᱱᱟᱜ ᱠᱚᱣᱟ, ᱟᱨ ᱤᱧ ᱨᱮᱱ ᱜᱟᱛᱮ ᱨᱮᱱ ᱜᱤᱫᱽᱨᱟᱹ ᱦᱚᱸ ᱦᱮᱱᱟᱜ ᱠᱚᱣᱟ, ᱠᱩᱲᱤ ᱜᱤᱫᱽᱨᱟᱹ ᱦᱮᱱᱟᱜ ᱠᱚᱣᱟ᱾ ᱛᱚ ᱵᱟᱥ ᱩᱱᱠᱩ ᱩᱭᱦᱟᱹᱨ ᱠᱟᱛᱮ ᱜᱮ ᱤᱧ ᱚᱱᱟ ᱵᱷᱤᱰᱤᱭᱳ ᱵᱮᱱᱟᱣ ᱠᱮᱜᱼᱟᱹᱧ᱾ ᱟᱨ ᱠᱩᱥᱤᱭᱟᱜ ᱠᱟᱱᱟ ᱯᱮ, ᱚᱱᱟᱜᱮ ᱟᱹᱰᱤ ᱟᱹᱰᱤ ᱥᱟᱨᱦᱟᱣ᱾ ᱛᱚ ᱟᱥᱟᱭᱟᱹᱧ ᱟᱯᱮ ᱚᱱᱟ ᱥᱮᱭᱟᱨ ᱯᱮ ᱟᱯᱮ ᱨᱮᱱ ᱜᱟᱛᱮ ᱠᱚ ᱥᱟᱶ᱾ ᱛᱚ ᱚᱱᱟᱜᱮ ᱤᱧᱟᱹᱜ ᱵᱷᱤᱰᱤᱭᱳ ᱨᱮᱭᱟᱜ ᱢᱚᱠᱥᱚᱫ ᱫᱚ ᱯᱷᱤᱨ ᱯᱩᱨᱟᱹᱜᱼᱟ, ᱡᱩᱫᱤ ᱱᱚᱰᱮ ᱠᱷᱚᱱ ᱟᱯᱮ ᱠᱟᱹᱴᱤᱡ ᱫᱷᱟᱨᱟ ᱦᱚᱸ ᱢᱚᱛᱞᱚᱵ ᱤᱱᱯᱷᱚᱨᱢᱮᱥᱚᱱ ᱧᱟᱢ ᱠᱮᱫ ᱠᱷᱟᱡ ᱯᱮ᱾ ᱟᱨ ᱦᱳᱭ, ᱵᱟᱵᱟ ᱟᱨ ᱟᱭᱳ ᱛᱟᱹᱠᱤᱱ ᱫᱚ ᱯᱩᱨᱟᱹᱯᱩᱨᱤ ᱵᱮᱥ ᱮᱱᱟ ᱠᱤᱱ ᱱᱤᱛᱚᱝ ᱫᱚ, ᱟᱨ ᱢᱚᱛᱞᱚᱵ ᱱᱤᱛᱚᱝ ᱫᱚ ᱡᱚᱛᱚᱣᱟᱜ ᱛᱟᱹᱠᱤᱱ ᱞᱮᱵᱮᱞ ᱜᱮᱭᱟ, ᱛᱚ ᱵᱟᱱᱟ ᱦᱚᱲ ᱵᱮᱥ ᱜᱮᱭᱟ ᱠᱤᱱ᱾ ᱟᱨ ᱡᱚᱛᱚ ᱠᱚ ᱟᱹᱰᱤ ᱟᱹᱰᱤ ᱥᱟᱨᱦᱟᱣ ᱩᱱᱠᱤᱱ ᱞᱟᱹᱜᱤᱫ ᱣᱤᱥᱮᱥ ᱵᱷᱮᱡᱟ ᱞᱟᱹᱜᱤᱫ᱾ ᱛᱚ ᱵᱟᱯᱮ ᱯᱟᱹᱛᱭᱟᱹᱜ ᱠᱟᱱᱟ? ᱟᱪᱪᱷᱟ ᱪᱚᱞᱚ, ᱟᱭᱳ ᱥᱮᱫ ᱤᱧ ᱨᱚᱲ ᱦᱚᱪᱚ ᱯᱮᱭᱟ᱾ ᱨᱩᱣᱟᱹ ᱦᱟᱹᱥᱩ ᱠᱚᱫᱚᱧ ᱵᱮᱥ ᱮᱱᱟ᱾ ᱱᱤᱛᱚᱜ ᱱᱚᱜᱼᱚᱭ ᱩᱛᱩ ᱠᱚ ᱫᱟᱠᱟ ᱠᱚᱧ ᱪᱚᱸᱫᱟᱭᱮᱜᱼᱟ᱾ ᱱᱚᱜᱼᱚᱭ ᱩᱛᱩᱧ ᱜᱮᱫᱮᱜᱼᱟ, ᱠᱩᱸᱫᱽᱨᱤ ᱟᱨ ᱟᱹᱞᱩ᱾ ᱱᱤᱛᱚᱜ ᱱᱟᱦᱟᱜ ᱤᱧ ᱩᱛᱩᱭᱟ, ᱢᱩᱱᱜᱤᱭᱟᱹ ᱩᱛᱩ᱾ ᱡᱟᱦᱟᱸᱭ ᱠᱚᱜᱮ ᱟᱹᱞᱤᱧ ᱞᱟᱹᱜᱤᱫ ᱯᱮ ᱯᱨᱟᱨᱛᱷᱚᱱᱟ ᱞᱮᱜᱼᱟ ᱯᱮ, ᱮᱱᱠᱷᱟᱱ ᱱᱤᱛᱚᱜ ᱵᱮᱥ ᱮᱱᱟᱞᱤᱧ ᱵᱟᱱᱟ ᱦᱚᱲ ᱜᱮ᱾ ᱵᱟᱵᱟ ᱦᱚᱸᱭ ᱵᱮᱥ ᱮᱱᱟ, ᱤᱧ ᱦᱚᱸᱧ ᱵᱮᱥ ᱮᱱᱟ᱾ ᱟᱹᱰᱤ ᱟᱹᱰᱤ ᱥᱟᱨᱦᱟᱣ ᱡᱚᱛᱚ ᱠᱚᱜᱮ, ᱢᱟᱹᱭ ᱠᱚ, ᱵᱟᱹᱵᱩ ᱠᱚ᱾ ᱡᱚᱦᱟᱨ ᱜᱮ ᱛᱚᱵᱮ ᱢᱟ᱾ ᱱᱚᱜᱼᱚᱭ ᱛᱟᱨᱟ ᱤᱧ ᱫᱚ ᱱᱤᱱᱟᱹᱜ ᱰᱷᱮᱨ ᱞᱩᱜᱽᱲᱤ ᱥᱟᱯᱷᱟᱭ ᱞᱟᱹᱜᱤᱫ ᱤᱧ᱾ ᱵᱟᱛᱟ, ᱟᱡ ᱫᱚ ᱩᱢᱩᱜ ᱠᱟᱱᱟ ᱟᱨ ᱤᱧ ᱫᱚ ᱟᱡᱟᱜ ᱞᱩᱜᱽᱲᱤ ᱠᱚᱧ ᱥᱟᱯᱷᱟᱭᱮᱜᱼᱟ᱾ 1 ᱢᱤᱱᱤᱴ᱾ ये वाला ᱞᱩᱜᱽᱲᱤ ᱥᱮ ᱢᱟᱹᱭᱟᱹᱧ ᱦᱚᱨᱚᱜ ᱦᱚᱪᱚᱭᱟ, ᱪᱮᱫ ᱞᱮᱠᱟ ᱧᱮᱞᱚᱜᱼᱟᱭ? ᱢᱟᱹᱭᱟ, ᱢᱟᱹᱭᱟ, ᱢᱟᱹᱭᱟ ᱤᱥᱤᱱ ᱠᱟᱱᱟᱭ ᱩᱛᱩ᱾ ᱢᱟᱹᱭᱟ, ᱯᱞᱤᱡ ᱯᱷᱳᱴᱳ ᱧᱚᱜ᱾ चलो ना, कुर्ती पहन के फोटो खिंचाओ। ᱫᱮᱞᱟ ᱥᱮ ᱞᱚᱜᱚᱱ᱾ ᱛᱚ ᱛᱮᱦᱮᱧ ᱫᱚ ᱢᱟᱹᱭᱟ ᱯᱷᱳᱴᱳ ᱥᱮᱥᱚᱱ ᱦᱩᱭᱩᱜ ᱠᱟᱱᱟ᱾ ᱟᱨ ᱟᱯᱮ ᱱᱤᱭᱟᱹ ᱯᱷᱳᱴᱳ ᱤᱧᱟᱹᱜ ᱤᱱᱥᱴᱟᱜᱨᱟᱢ ᱨᱮ ᱧᱮᱞ ᱫᱟᱲᱮᱭᱟᱜᱼᱟ ᱯᱮ᱾ ᱛᱚ ᱤᱱᱥᱴᱟᱜᱨᱟᱢ ᱨᱮ ᱯᱷᱚᱞᱳᱤᱧ ᱯᱮ᱾ ᱟᱨ ᱛᱤᱱᱟᱹᱜ ᱯᱨᱤᱴᱤ ᱧᱮᱞᱚᱜ ᱠᱟᱱᱟᱭ᱾ ᱢᱟᱹᱭᱟ, ᱥᱢᱟᱭᱤᱞ ᱧᱚᱜ ᱢᱮ᱾ ᱚ, ᱤᱧᱟᱹᱜ ᱯᱟᱞᱟᱡᱳ ᱟᱨ ᱫᱩᱯᱟᱴᱟ ᱦᱚᱨᱚᱜ ᱟᱠᱟᱱᱟᱭ ᱟᱨ ᱯᱩᱡᱟ ᱦᱟᱜ ᱦᱚᱨᱚᱜ ᱟᱠᱟᱱᱟᱭ ᱠᱩᱨᱛᱤ ᱟᱨ ᱤᱭᱟᱨᱤᱝ ᱠᱚ ᱦᱚᱨᱚᱜ ᱟᱠᱟᱱᱟᱭ᱾ ᱩᱱᱟᱹᱜ ᱯᱨᱤᱴᱤ ᱯᱷᱮᱥ, ᱚᱦᱚ᱾ ᱛᱮᱦᱮᱧ ᱫᱚ ᱟᱞᱮ ᱯᱷᱳᱴᱳ ᱥᱮᱥᱚᱱ ᱮᱫᱼᱟ ᱞᱮ ᱢᱟᱹᱭᱟ ᱦᱟᱜ᱾ ᱧᱮᱞᱮ ᱯᱮ ᱛᱤᱱᱟᱹᱜ ᱯᱨᱤᱴᱤ ᱧᱮᱞᱚᱜ ᱠᱟᱱᱟᱭ᱾ ᱦᱟᱭ ᱦᱟᱭ, ᱤᱧᱟᱹᱜ ᱜᱮ ᱱᱚᱡᱚᱨ ᱟᱞᱚ ᱞᱟᱜᱟᱣᱟ᱾ ᱤᱧ ᱫᱚ ᱠᱮᱢᱮᱨᱟ ᱯᱟᱨᱥᱚᱱ ᱠᱟᱹᱱᱟᱹᱧ ᱟᱨ ᱧᱮᱞ ᱯᱮ ᱪᱮᱫ ᱞᱮᱠᱟ ᱮᱝᱜᱮᱞ ᱛᱮ ᱤᱧ ᱠᱮᱢᱮᱨᱟ ᱦᱟᱛᱟᱣᱮᱫ ᱟᱹᱧ᱾ ᱢᱟᱹᱭᱟ ᱦᱟᱜ ᱠᱩᱪ ᱯᱷᱳᱴᱳᱡᱽ ᱱᱟ ᱚᱸᱰᱮ ᱰᱟᱞᱟᱣ ᱠᱟᱜ ᱟᱹᱧ, ᱟᱯᱮ ᱧᱮᱞ ᱯᱮ ᱤᱛᱱᱟ ᱜᱟᱡᱟᱵ ᱯᱷᱳᱴᱳ ᱦᱮᱡ ᱟᱠᱟᱱᱟ᱾ ᱥᱟᱪ ᱢᱮ ᱤᱧ ᱢᱟᱞᱴᱤ ᱴᱮᱞᱮᱱᱴᱮᱰ ᱜᱮᱭᱟᱹᱧ, ᱵᱟᱰᱟᱭ ᱜᱮᱭᱟ ᱯᱮ᱾ ᱤᱧ ᱤᱧᱟᱹᱜ ᱯᱷᱳᱴᱳ ᱦᱟᱛᱟᱣᱟᱹᱧ, ᱦᱮᱸ? ᱪᱚᱞᱚ, ᱤᱧᱟᱹᱜ ᱢᱤᱫᱴᱟᱝ ᱧᱮᱞ ᱯᱮ᱾ ᱤᱧ ᱫᱚ ᱪᱮᱦᱨᱟ ᱵᱟᱹᱧ ᱧᱮᱞᱚᱜ ᱠᱟᱱᱟ, ᱵᱟᱴ ᱴᱷᱤᱠ ᱜᱮᱭᱟ, ᱱᱚᱝᱠᱟ ᱜᱮ ᱦᱟᱛᱟᱣᱟᱹᱧ᱾ ᱱᱚᱜᱼᱚᱭ ᱱᱟᱣᱟ ᱯᱳᱡᱽ, ᱵᱮᱪᱟᱨᱤ ᱢᱟᱹᱭᱟ᱾ ᱱᱚᱝᱠᱟ ᱛᱮᱫᱚ ᱯᱟᱞᱮ ᱨᱚᱠᱮᱴ ᱯᱟᱨᱚᱢ ᱟᱠᱟᱱᱟ᱾ ᱱᱚᱜᱼᱚᱭ ᱛᱤᱱᱟᱹᱜ ᱪᱮᱦᱨᱟ ᱜᱷᱟᱹᱭ ᱤᱫᱤ ᱟᱠᱟᱱᱟ ᱥᱮᱨᱢᱟ ᱨᱮ᱾ ᱛᱚᱵᱮ ᱤᱧᱟᱹᱜ ᱞᱩᱜᱽᱲᱤ ᱠᱚ ᱥᱟᱯᱷᱟ ᱦᱩᱭᱱᱟ ᱟᱨ ᱢᱟᱹᱭᱟ ᱦᱟᱜ ᱯᱷᱳᱴᱳ ᱥᱮᱥᱚᱱ ᱦᱚᱸ ᱦᱩᱭᱱᱟ᱾ ᱛᱚ ᱱᱤᱛᱚᱝ ᱤᱧ ᱩᱢᱩᱜ ᱞᱟᱹᱜᱤᱫ ᱤᱧ᱾ ᱛᱚ ᱛᱮᱦᱮᱧᱟᱜ ᱵᱷᱤᱰᱤᱭᱳ ᱨᱮᱭᱟᱜ ᱯᱟᱨᱯᱟᱥ ᱱᱤᱭᱟᱹ ᱜᱮ ᱠᱟᱱᱟ ᱪᱮ ᱠᱤ ᱟᱹᱰᱤ ᱦᱚᱲ ᱢᱮᱱᱟ ᱯᱮ ᱠᱤ ᱫᱤᱫᱤ ᱟᱢᱟᱜ ᱟᱹᱰᱤ ᱪᱮᱦᱨᱟ ᱠᱟᱨᱞᱤ ᱩᱵ ᱠᱟᱱᱟ ᱛᱟᱢ, ᱟᱹᱰᱤ ᱪᱮᱦᱨᱟ ᱧᱮᱞᱚᱜᱼᱟ, ᱛᱚ ᱪᱮᱫ ᱞᱮᱠᱟ ᱟᱢ ᱡᱚᱛᱚᱱᱟᱢ ᱚᱱᱟ, ᱪᱮᱫ ᱠᱚ ᱤᱭᱩᱡᱟᱢ? ᱮᱱᱠᱷᱟᱱ ᱫᱚ ᱚᱱᱟᱜᱮ ᱛᱮᱦᱮᱧ ᱫᱮᱠᱷᱟᱣ ᱯᱮ ᱞᱟᱹᱜᱤᱫ ᱠᱤ ᱤᱧ ᱪᱮᱫ ᱠᱚᱧ ᱤᱭᱩᱡᱟ᱾ ᱛᱚ ᱥᱤᱢᱯᱚᱞ ᱥᱟ ᱜᱮ ᱠᱟᱱᱟ, ᱥᱮᱢᱯᱩ, ᱠᱚᱱᱰᱤᱥᱚᱱᱟᱨ ᱤᱭᱩᱡᱟᱹᱧ, ᱵᱟᱥ ᱯᱷᱟᱨᱟᱠ ᱢᱮᱱᱟᱜᱼᱟ ᱠᱤ ᱚᱱᱟ ᱫᱚ ᱯᱮᱨᱟᱵᱮᱱ ᱥᱟᱞᱯᱷᱮᱴ ᱯᱷᱨᱤᱭᱟᱜ ᱥᱮᱢᱯᱩ ᱠᱟᱱᱟ᱾ ᱛᱚ ᱪᱚᱞᱚ ᱫᱮᱠᱷᱟᱣ ᱯᱮᱭᱟᱹᱧ ᱪᱮᱫ ᱥᱮᱢᱯᱩᱧ ᱤᱭᱩᱡᱮᱫ ᱟᱹᱧ ᱟᱨ ᱪᱮᱫ ᱞᱮᱠᱟ ᱤᱧ ᱤᱧᱟᱹᱜ ᱩᱵ ᱤᱧ ᱥᱟᱯᱷᱟᱭᱟ᱾ ᱛᱚ ᱱᱚᱜᱼᱚᱭ ᱛᱟᱨᱟ ᱤᱧ ᱫᱚ ᱱᱚᱜᱼᱚ ᱱᱟ ᱥᱮᱢᱯᱩ ᱟᱨ ᱠᱚᱱᱰᱤᱥᱚᱱᱟᱨ ᱤᱧ ᱵᱮᱵᱷᱟᱨᱮᱜᱼᱟ᱾ ᱱᱚᱣᱟ ᱫᱚ ᱠᱟᱱᱟ ᱣᱟᱣ ᱥᱠᱤᱱ ᱥᱟᱭᱮᱱᱥ ᱨᱮᱭᱟᱜ ᱠᱳᱠᱳᱱᱟᱴ ᱢᱤᱞᱠ ᱥᱮᱢᱯᱩ ᱟᱨ ᱠᱚᱱᱰᱤᱥᱚᱱᱟᱨ᱾ ᱟᱨ ᱱᱚᱣᱟ ᱫᱚ ᱤᱧ 1.5 ᱥᱟᱞ ᱦᱩᱭᱱᱟ, 1.5 ᱥᱟᱞ ᱠᱷᱚᱱ ᱤᱭᱩᱡᱽ ᱮᱜ ᱟᱹᱧ᱾ ᱟᱨ ᱱᱚᱣᱟ ᱫᱚ ᱤᱧ ᱫᱚ ᱚᱱᱟ ᱞᱟᱹᱜᱤᱫ ᱠᱩᱥᱤᱭᱟᱜ ᱟᱹᱧ, ᱪᱤᱠᱟᱹᱛᱮ ᱠᱤᱥᱤ ᱱᱚᱣᱟ ᱨᱮᱫᱚ ᱠᱳᱭ ᱵᱷᱤ ᱦᱟᱨᱢᱯᱷᱩᱞ ᱠᱮᱢᱤᱠᱮᱞ ᱵᱟᱹᱱᱩᱜᱼᱟ, ᱡᱟᱦᱟᱸ ᱟᱵᱚᱣᱟᱜ ᱩᱵ ᱨᱮ ᱢᱚᱛᱞᱚᱵ ᱱᱩᱠᱥᱟᱱ ᱯᱚᱦᱚᱸᱪᱟᱣᱟ᱾ ᱡᱟᱦᱟᱸ ᱞᱮᱠᱟ ᱱᱚᱰᱮ ᱚᱞ ᱟᱠᱟᱱᱟ ᱠᱤ ᱱᱚᱣᱟ ᱨᱮ ᱱᱟᱦᱤ ᱯᱮᱨᱟᱵᱮᱱ ᱦᱮᱱᱟᱜᱼᱟ, ᱥᱟᱞᱯᱷᱮᱴ ᱦᱮᱱᱟᱜᱼᱟ, ᱱᱟᱦᱤ ᱥᱤᱞᱤᱠᱚᱱ, ᱱᱟᱦᱤ ᱠᱳᱭ ᱥᱚᱞᱴ ᱭᱟ ᱠᱟᱞᱟᱨ ᱮᱰᱮᱰ ᱫᱚ ᱵᱟᱝᱟ, ᱡᱚᱛᱚ ᱱᱮᱪᱟᱨᱟᱞ ᱜᱮ ᱱᱚᱣᱟ᱾ ᱛᱚ ᱚᱱᱟ ᱞᱟᱹᱜᱤᱫ ᱤᱧ ᱫᱚ ᱵᱮᱵᱷᱟᱨ ᱤᱧ᱾ ᱟᱨ ᱡᱚᱛᱚ ᱠᱷᱚᱱᱟᱜ ᱢᱟᱨᱟᱝ ᱠᱤ ᱱᱚᱣᱟ ᱫᱚ ᱠᱨᱩᱣᱟᱞᱴᱤ ᱯᱷᱨᱤ ᱦᱚᱸ ᱠᱟᱱᱟ᱾ ᱟᱨ ᱱᱚᱣᱟ ᱥᱮ ᱠᱳᱠᱳᱱᱟᱴ ᱣᱟᱞᱟ ᱥᱮᱢᱯᱩ ᱠᱟᱱᱟ ᱪᱮ ᱱᱟᱨᱤᱭᱮᱞ ᱣᱟᱞᱟ ᱥᱮᱢᱯᱩ ᱠᱟᱱᱟ, ᱮᱱᱠᱷᱟᱱ ᱫᱚ ᱯᱩᱨᱟᱹ ᱱᱟᱨᱤᱭᱮᱞ ᱵᱤᱥᱠᱩᱴ ᱞᱮᱠᱟ ᱮᱠᱫᱚᱢ ᱥᱤᱵᱤᱞ ᱜᱮ ᱥᱚᱣᱟ᱾ ᱟᱨ ᱢᱟᱱᱮ ᱡᱚᱢ ᱥᱟᱱᱟᱣᱟ, ᱡᱩᱫᱤ ᱟᱯᱮ ᱱᱟᱨᱤᱭᱮᱞ ᱵᱤᱥᱠᱩᱴ ᱪᱮ ᱪᱚᱠᱞᱮᱴ ᱯᱮ ᱡᱚᱢ ᱟᱠᱟᱫ ᱥᱮ, ᱮᱱᱠᱷᱟᱱ ᱫᱚ ᱴᱷᱤᱠᱟᱹ ᱫᱟᱲᱮᱭᱟᱜ ᱯᱮ, ᱵᱤᱞᱠᱩᱞ ᱚᱱᱠᱟ ᱜᱮ ᱥᱚᱣᱟ᱾ ᱟᱨ ᱱᱚᱣᱟ ᱫᱚ ᱢᱤᱨᱮᱠᱚᱞ ᱚᱭᱮᱞ ᱠᱟᱱᱟ, ᱢᱚᱛᱞᱚᱵ ᱡᱚᱛᱚᱣᱟᱜ ᱱᱚᱣᱟ ᱪᱤᱠᱟᱹᱭᱟᱭ, ᱨᱩᱫ ᱠᱚ ᱛᱟᱢ ᱥᱴᱨᱚᱝ ᱟᱨ ᱰᱮᱱᱰᱨᱚᱯ ᱠᱚ ᱵᱟᱭ ᱦᱤᱡᱩᱜᱼᱟ, ᱚᱱᱠᱟ ᱢᱮᱱ ᱟᱠᱟᱫ ᱠᱚ᱾ ᱟᱨ ᱵᱟᱝ, ᱴᱷᱤᱠ ᱦᱚᱸ ᱴᱷᱤᱠ ᱜᱮᱭᱟ, ᱤᱧ ᱵᱮᱵᱚᱦᱟᱨ ᱟᱠᱟᱫᱟᱹᱧ ᱥᱮ, ᱛᱚ ᱴᱷᱤᱠ ᱜᱮᱭᱟ᱾ ᱱᱚᱣᱟ ᱨᱮ ᱢᱤᱱᱟᱨᱟᱞ ᱚᱭᱮᱞ ᱠᱚ ᱵᱟᱹᱱᱩᱜᱼᱟ, ᱯᱮᱨᱟᱵᱮᱱ ᱠᱚ ᱵᱟᱹᱱᱩᱜᱼᱟ, ᱛᱚ ᱴᱷᱤᱠ ᱜᱮᱭᱟ ᱱᱚᱣᱟ ᱦᱚᱸ᱾ ᱵᱟᱠᱤ ᱱᱚᱣᱟ ᱥᱚ ᱤᱧ ᱵᱟᱹᱧ ᱠᱩᱥᱤᱭᱟᱜᱼᱟ, ᱪᱤᱠᱟᱹᱛᱮ ᱠᱤ ᱱᱚᱣᱟ ᱫᱚ ᱯᱷᱤᱱᱟᱭᱤᱞ ᱯᱷᱤᱱᱟᱭᱤᱞ ᱥᱚᱭᱤᱧᱟ᱾ ᱟᱫᱚ ᱵᱟᱝᱟ, ᱞᱟᱜᱟᱣ ᱡᱚᱜᱮ ᱥᱚᱣᱟ, ᱤᱥᱠᱮ ᱵᱟᱫ ᱜᱚᱴᱟ ᱫᱤᱱ ᱫᱚ ᱵᱟᱭ ᱥᱚᱣᱟ, ᱤᱥᱠᱮ ᱵᱟᱫ ᱥᱚ ᱫᱚ ᱚᱴᱟᱝᱚᱜᱼᱟ᱾ ᱚᱱᱠᱟ ᱱᱚᱣᱟ ᱫᱚ᱾ ᱛᱚ ᱱᱚᱣᱟ ᱥᱮᱢᱯᱩ ᱫᱚ ᱩᱱᱟᱹᱜ ᱵᱟᱭ ᱯᱷᱚᱛᱚᱜᱼᱟ ᱪᱮ, ᱚᱱᱟ ᱪᱤᱠᱟᱹ ᱤᱧ ᱫᱚ ᱢᱚᱜᱽ ᱨᱮᱜᱮ ᱫᱟᱜ ᱤᱧ ᱟᱹᱜᱩ ᱠᱟᱛᱮ ᱠᱟᱹᱡ ᱥᱮᱢᱯᱩᱧ ᱞᱮᱣᱦᱟᱭᱟ ᱚᱱᱟᱨᱮ, ᱮᱱᱠᱷᱟᱱ ᱱᱚᱣᱟ ᱛᱮᱫᱚ ᱟᱹᱰᱤ ᱯᱷᱚᱛᱚᱜᱼᱟ᱾ ᱟᱨ ᱩᱯᱚᱨ ᱥᱮ ᱱᱚᱣᱟ ᱵᱷᱩᱛᱤᱧ ᱠᱷᱟᱨᱟᱯ ᱟᱠᱟᱱᱟ ᱪᱮ, ᱚᱱᱟ ᱪᱤᱠᱟᱹ ᱴᱷᱤᱯᱤ ᱜᱮ ᱯᱩᱨᱟᱹᱧ ᱚᱪᱚᱜ ᱟᱠᱟᱜᱼᱟ᱾ ᱟᱨ ᱱᱤᱛᱚᱝ ᱫᱚ ᱱᱚᱰᱮ ᱤᱧᱟᱹᱜ ᱩᱵ ᱤᱧ ᱞᱚᱦᱚᱫ ᱟᱠᱟᱜᱼᱟ, ᱟᱨ ᱞᱚᱦᱚᱫ ᱩᱵ ᱨᱮᱜᱮ ᱡᱟᱦᱟᱸ ᱢᱚᱜᱽ ᱨᱤᱧ ᱞᱮᱣᱦᱟ ᱞᱟᱜᱼᱟ ᱛᱟᱦᱮᱸᱫ ᱥᱮᱢᱯᱩ, ᱚᱱᱟ ᱫᱩᱞ ᱠᱟᱛᱮ ᱤᱧ ᱜᱟᱥᱟᱣᱮᱜᱼᱟ ᱟᱹᱰᱤ ᱱᱟᱯᱟᱭ᱾ ᱛᱚ ᱱᱚᱝᱠᱟ ᱛᱮᱫᱚ ᱱᱚᱣᱟ ᱟᱹᱰᱤ ᱱᱟᱯᱟᱭ ᱯᱷᱚᱛᱚᱜᱼᱟ ᱥᱮᱢᱯᱩ᱾ ᱟᱨ ᱵᱮᱥ ᱞᱮᱠᱟᱛᱮ ᱱᱚᱣᱟ ᱫᱚ ᱤᱥᱠᱤᱨ ᱤᱫᱤ ᱢᱟᱵᱚᱱ, ᱮᱱᱠᱷᱟᱱ ᱫᱚ ᱯᱩᱨᱟᱹ ᱵᱷᱤᱛᱟᱹᱨ ᱫᱷᱟᱹᱵᱤᱡ ᱥᱮᱢᱯᱩ ᱠᱷᱟᱹᱲᱩᱜᱼᱟ, ᱢᱟᱱᱮ ᱡᱟᱦᱟᱸ ᱚᱸᱡᱽᱨᱟ ᱠᱚ ᱛᱟᱦᱮᱱᱟ ᱚᱸᱰᱮ᱾ ᱟᱨ ᱱᱚᱰᱮ ᱫᱚ ᱯᱷᱟᱥᱴ ᱯᱷᱚᱨᱣᱟᱨᱰ ᱠᱟᱛᱮ ᱫᱮᱠᱷᱟᱣᱮᱫ ᱟᱹᱧ, ᱵᱟᱹᱠᱤ ᱤᱧ ᱫᱚ ᱟᱹᱰᱤ ᱵᱟᱹᱭ ᱵᱟᱹᱭ ᱛᱮ ᱥᱟᱢᱵᱷᱟᱞ ᱥᱟᱢᱵᱷᱟᱞ ᱠᱟᱛᱮ ᱩᱵ ᱤᱧ ᱜᱟᱥᱟᱣ ᱤᱫᱤᱭᱮᱫᱼᱟ᱾ ᱤᱱᱟᱹ ᱛᱟᱨᱯᱚᱨᱮ ᱱᱚᱰᱮ ᱢᱤᱫᱴᱟᱝ ᱮᱰᱵᱷᱟᱭᱤᱥ ᱦᱮᱱᱟᱜᱼᱟ ᱠᱤ ᱟᱯᱮ ᱱᱚᱨᱢᱟᱞ ᱫᱟᱜ ᱤᱭᱩᱡᱽ ᱯᱮ ᱟᱨ ᱵᱟᱹᱭ ᱵᱟᱹᱭ ᱛᱮ ᱫᱩᱞ ᱯᱮ, ᱥᱟᱣᱟᱨ ᱟᱨ ᱞᱟᱛᱟᱨ ᱨᱮᱫᱚ ᱟᱞᱚᱯᱮ ᱯᱷᱩᱨᱪᱟᱹᱭᱟ᱾ ᱟᱨ ᱡᱟᱦᱟᱸᱭ ᱜᱟᱰᱟ ᱠᱚᱨᱮ ᱩᱢᱩᱜ ᱟᱵᱚᱱ, ᱩᱱᱠᱩ ᱫᱟᱹᱲ ᱡᱚᱵᱮ ᱜᱚᱫᱚᱜ ᱢᱮ ᱥᱤᱢᱯᱚᱞ᱾ ᱟᱨ ᱱᱚᱰᱮ ᱟᱹᱰᱤ ᱯᱷᱩᱨᱪᱟᱹ ᱠᱮᱜ ᱟᱹᱧ ᱱᱤᱛᱚᱝ ᱫᱚ ᱩᱵ ᱛᱤᱧ᱾ ᱟᱨ ᱱᱤᱛᱚᱝ ᱫᱚ ᱤᱧ ᱵᱮᱥ ᱞᱮᱠᱟ ᱨᱚᱰᱚᱡ ᱟᱹᱧ, ᱡᱟᱦᱟᱸ ᱮᱠᱥᱴᱨᱟ ᱫᱟᱜ ᱠᱚ ᱛᱟᱦᱮᱱᱟ᱾ ᱤᱱᱟᱹ ᱛᱟᱭᱚᱢ ᱤᱧ ᱠᱚᱱᱰᱤᱥᱚᱱᱟᱨ ᱤᱧ ᱞᱟᱜᱟᱣᱟ᱾ ᱟᱨ ᱠᱚᱱᱰᱤᱥᱚᱱᱟᱨ ᱦᱚᱸ ᱚᱱᱟ ᱞᱮᱱᱛᱷ ᱨᱮ, ᱢᱚᱛᱞᱚᱵ ᱡᱟᱦᱟᱸ ᱱᱚᱜᱼᱚ ᱱᱚᱝᱠᱟ ᱧᱮᱞᱮᱫᱼᱟ ᱯᱮ ᱥᱮ, ᱤᱧ ᱡᱟᱦᱟᱸ ᱞᱮᱠᱟᱧ ᱞᱟᱜᱟᱣᱮᱫᱼᱟ, ᱚᱱᱮ ᱚᱱᱠᱟ ᱨᱮᱜᱮ ᱞᱟᱜᱟᱣ ᱠᱚ ᱠᱚᱱᱰᱤᱥᱚᱱᱟᱨ ᱫᱚ᱾ ᱤᱱᱟᱹ ᱛᱟᱨᱯᱚᱨᱮ 5 ᱢᱤᱱᱤᱴ ᱛᱟᱭᱚᱢ ᱫᱚ ᱟᱹᱨᱩᱵ ᱢᱮ᱾ ᱦᱟᱭ, ᱛᱚ ᱤᱧ ᱩᱢ ᱠᱟᱛᱮ ᱦᱮᱡ ᱮᱱᱟᱹᱧ ᱟᱨ ᱤᱧ ᱫᱚ ᱠᱚᱱᱰᱤᱥᱚᱱᱟᱨ ᱞᱟᱜᱟᱣ ᱠᱮᱜᱼᱟᱹᱧ᱾ ᱤᱱᱟᱹ ᱛᱟᱭᱚᱢ ᱤᱧ ᱫᱚ ᱦᱮᱭᱟᱨ ᱥᱤᱨᱟᱢ ᱦᱚᱸ ᱞᱟᱜᱟᱣ ᱛᱟᱨᱟᱭᱟᱹᱧ, ᱪᱤᱠᱟᱹᱛᱮ ᱠᱤ ᱚᱱᱟᱛᱮ ᱥᱮ ᱥᱤᱞᱠᱤ ᱥᱤᱞᱠᱤ ᱜᱤᱧ ᱵᱩᱡᱷᱟᱹᱣ ᱩᱵ᱾ ᱛᱚ ᱤᱧ ᱫᱚ ᱞᱤᱵᱚᱱ ᱤᱧ ᱵᱮᱵᱷᱟᱨᱟ ᱱᱚᱣᱟ ᱩᱵ ᱨᱮ᱾ ᱛᱚ ᱚᱱᱟ ᱦᱟᱞᱠᱟ ᱦᱟᱞᱠᱟ ᱡᱟᱵ ᱨᱚᱦᱚᱲᱚᱜᱼᱟ ᱪᱮ, ᱩᱵ ᱨᱚᱦᱚᱲ ᱠᱚᱜᱼᱟ, ᱢᱟᱱᱮ ᱞᱚᱦᱚᱫ ᱛᱟᱦᱮᱱᱟ ᱦᱟᱞᱠᱟ ᱦᱟᱞᱠᱟ, ᱩᱱ ᱡᱚᱦᱚᱜ ᱚᱱᱟ ᱞᱤᱵᱚᱱ ᱥᱤᱨᱟᱢ ᱤᱧ ᱞᱟᱜᱟᱣᱟ᱾ ᱟᱨ ᱵᱟᱥ, ᱱᱤᱛᱚᱝ ᱫᱚ ᱩᱵ ᱛᱮ ᱟᱹᱰᱤ ᱥᱤᱞᱠᱤ ᱜᱤᱧ ᱵᱩᱡᱷᱟᱹᱜ ᱠᱟᱱᱟ᱾ ᱛᱚ ᱱᱤᱛᱚᱝ ᱫᱚ ᱱᱚᱝᱠᱟ ᱜᱮ ᱟᱲᱟᱜ ᱠᱟᱹᱧ, ᱤᱥᱠᱮ ᱵᱟᱫ ᱥᱩᱱᱩᱢ ᱠᱚ ᱚᱡᱚᱜ ᱠᱟᱛᱮ ᱡᱟᱦᱟᱱᱟᱜ ᱜᱮ ᱦᱮᱭᱟᱨ ᱥᱴᱟᱭᱤᱞ ᱠᱚᱨᱟᱣ ᱫᱟᱲᱮᱭᱟᱜ ᱟᱹᱧ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱟᱨ ᱱᱚᱣᱟ ᱫᱚ ᱤᱧᱟᱹᱜ ᱦᱩᱰᱤᱧ ᱫᱷᱟᱨᱟ ᱦᱟᱜ ᱦᱮᱭᱟᱨ ᱠᱮᱭᱟᱨ ᱨᱩᱴᱤᱱ ᱛᱤᱧ ᱛᱟᱦᱮᱸ ᱠᱟᱱᱟ᱾ ᱟᱨ ᱤᱧ ᱫᱚ ᱱᱚᱝᱠᱟ ᱜᱮ ᱤᱧᱟᱹᱜ ᱩᱵ ᱤᱧ ᱡᱚᱛᱚᱱᱟ᱾ ᱟᱨ ᱱᱤᱭᱟᱹ ᱫᱚ ᱵᱟᱹᱧ ᱢᱮᱱᱮᱫᱼᱟ ᱠᱤ ᱟᱯᱮ ᱦᱚᱸ ᱱᱚᱣᱟ ᱯᱷᱚᱞᱳᱭ ᱯᱮ, ᱵᱟᱥ ᱤᱧ ᱫᱚ ᱤᱧᱟᱹᱜ ᱤᱧ ᱫᱮᱠᱷᱟᱣᱟᱫ ᱯᱮᱭᱟ ᱠᱤ ᱤᱧ ᱫᱚ ᱤᱧᱟᱹᱜ ᱩᱵ ᱱᱚᱜᱼᱚ ᱱᱚᱝᱠᱟᱧ ᱡᱚᱛᱚᱱᱟ, ᱱᱤᱭᱟᱹ ᱱᱤᱭᱟᱹ ᱠᱚᱧ ᱞᱟᱜᱟᱣᱟ᱾ ᱟᱨ ᱚᱱᱟ ᱨᱟᱵᱟᱝ ᱫᱤᱱ ᱫᱚ ᱱᱟᱦᱟᱜ ᱱᱚᱣᱟ ᱨᱩᱴᱤᱱ ᱛᱤᱧ ᱪᱮᱧᱡᱚᱜᱼᱟ, ᱚᱱᱟ ᱡᱚᱦᱚᱜ ᱫᱚ ᱮᱴᱟᱜᱟᱜ ᱯᱨᱚᱰᱟᱠᱴ ᱤᱧ ᱞᱟᱜᱟᱣᱟ᱾ ᱛᱚ ᱚᱱᱟ ᱦᱟᱸᱜ ᱵᱷᱤᱰᱤᱭᱳ ᱦᱚᱸ ᱱᱟᱦᱟᱜ ᱰᱤᱥᱮᱢᱵᱚᱨ ᱤᱧ ᱞᱟᱹᱭ ᱟᱯᱮᱭᱟ ᱠᱤ ᱩᱱ ᱡᱚᱦᱚᱜ ᱪᱮᱫ ᱤᱧ ᱵᱮᱵᱚᱦᱟᱨᱟ ᱟᱨ ᱩᱱ ᱡᱚᱦᱚᱜ ᱪᱮᱫ ᱞᱮᱠᱟ ᱤᱧᱟᱹᱜ ᱩᱵᱟᱜ ᱠᱷᱮᱭᱟᱞ ᱫᱚᱦᱚᱭᱟᱹᱧ᱾ ᱛᱚ ᱵᱟᱥ ᱱᱤᱱᱟᱹᱜ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ ᱫᱚ᱾ ᱟᱥᱟᱧ ᱟᱯᱮ ᱠᱩᱥᱤᱭᱟᱫᱼᱟ ᱯᱮ᱾ ᱛᱚ ᱪᱚᱞᱚ ᱤᱱᱟᱹᱜ ᱜᱮ ᱛᱚᱵᱮ, ᱢᱩᱪᱟᱹᱫ ᱤᱧ ᱱᱚᱰᱮ ᱜᱮ ᱤᱧᱟᱹᱜ ᱵᱞᱚᱜ᱾ ᱵᱟᱭ ᱵᱟᱭ᱾